ᱪᱮᱫᱟᱜ ᱥᱮ ᱱᱚᱣᱟ ᱥᱩᱫᱷᱩ ᱪᱷᱩᱛ ᱪᱷᱟᱹᱴᱭᱟᱹᱨ ᱵᱷᱟᱸᱰᱟᱱ ᱠᱟᱹᱢᱤ ᱠᱟᱛᱮ ᱫᱚ ᱟᱵᱚ ᱟᱹᱛᱩ ᱫᱤᱥᱚᱢ ᱨᱮ ᱵᱟᱧᱪᱟᱜ ᱥᱚᱢᱵᱷᱚᱵ ᱵᱟᱝ ᱠᱟᱱᱟ᱾ ᱟᱫᱚ ᱚᱱᱟ ᱞᱮᱠᱟᱛᱮ ᱥᱮᱸᱜᱮᱞ ᱚᱵᱷᱤᱡᱟᱱ ᱨᱟᱥᱴᱨᱚᱡᱚᱱᱛᱨᱚ ᱥᱟᱞᱠᱷᱟᱱ ᱢᱩᱨᱢᱩ ᱫᱚ ᱱᱚᱣᱟᱭ ᱦᱩᱫᱤᱥ ᱛᱤᱭᱟᱹᱜ ᱟᱠᱟᱫᱟᱭ ᱡᱮ ᱪᱷᱩᱛ ᱪᱷᱟᱹᱴᱭᱟᱹᱨ ᱵᱷᱟᱸᱰᱟᱱ ᱠᱟᱹᱢᱤ ᱠᱟᱛᱮ ᱫᱚ ᱟᱵᱚ ᱫᱚ ᱫᱤᱥᱚᱢ ᱨᱮ ᱵᱟᱧᱪᱟᱣ ᱵᱟᱝᱵᱚᱱ ᱛᱟᱦᱮᱸ ᱫᱟᱲᱮᱭᱟᱜᱼᱟ᱾ ᱟᱫᱚ ᱟᱵᱚᱣᱟᱜ ᱟᱹᱛᱩ ᱥᱚᱢᱟᱡᱽ ᱠᱚ ᱮᱠᱟᱞ ᱜᱚᱡᱚᱜ ᱥᱮᱫ ᱪᱟᱞᱟᱜ ᱠᱟᱱᱟ᱾ ᱡᱚᱦᱟᱨ ᱜᱮ ᱥᱟᱱᱟᱢ ᱠᱚ, ᱥᱟᱶᱛᱟ ᱥᱟᱸᱫᱮᱥ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱢᱤᱫ ᱜᱚᱢᱠᱮ ᱵᱚᱱ ᱧᱟᱢ ᱠᱟᱫᱮᱭᱟ, ᱥᱨᱤᱠᱟᱱᱛᱚ ᱥᱚᱨᱮᱱ᱾ ᱱᱩᱭ ᱥᱟᱞᱟᱜ ᱵᱚᱱ ᱜᱟᱞᱢᱟᱨᱟᱣᱟ᱾ ᱟᱪᱪᱷᱟ, ᱡᱚᱦᱟᱨ ᱜᱮ ᱜᱚᱢᱠᱮ᱾ ᱦᱳᱭ, ᱡᱚᱦᱟᱨ ᱜᱮ᱾ ᱢᱟ, ᱯᱳᱭᱞᱳ ᱵᱟᱨ ᱱᱚᱣᱟ ᱥᱟᱶᱛᱟ ᱥᱟᱸᱫᱮᱥ ᱤᱭᱩᱴᱩᱵᱽ ᱨᱮ ᱥᱮᱴᱮᱨ ᱠᱷᱟᱹᱛᱤᱨ ᱥᱟᱶᱛᱟ ᱥᱟᱸᱫᱮᱥ ᱦᱚᱸ ᱟᱹᱰᱤ ᱟᱹᱰᱤ ᱥᱟᱨᱦᱟᱣ᱾ ᱟᱪᱪᱷᱟ ᱜᱚᱢᱠᱮ, ᱦᱚᱸᱜᱼᱚᱭ ᱱᱤᱛᱚᱜ ᱧᱮᱞᱚᱜ ᱠᱟᱱᱟ, ᱡᱟᱦᱟᱸ ᱟᱵᱚ ᱫᱤᱥᱚᱢ ᱨᱮ ᱱᱤᱛᱚᱜ ᱜᱩᱨᱞᱟᱹᱜ ᱠᱟᱱᱟ ᱡᱮ ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ᱾ ᱦᱚᱸᱜᱼᱚ ᱱᱟ ᱯᱨᱚᱪᱟᱨ ᱱᱤᱛᱚᱜ ᱯᱟᱛᱟ ᱴᱟᱺᱰᱤ ᱥᱮ ᱥᱤᱛᱟᱹᱱ ᱴᱟᱺᱰᱤ ᱠᱚᱨᱮ ᱱᱚᱝᱠᱟ ᱯᱮ ᱯᱨᱚᱪᱟᱨᱮᱫ ᱛᱟᱵᱚᱱᱟ᱾ ᱟᱫᱚ ᱱᱚᱰᱮ ᱟᱹᱰᱤ ᱜᱮ ᱠᱩᱠᱞᱤ ᱡᱟᱜᱟᱜ ᱠᱟᱱᱟ ᱡᱮ ᱱᱚᱰᱮ ᱠᱷᱚᱡ ᱠᱤ ᱢᱟᱹᱡᱷᱤ ᱠᱚ ᱵᱚᱫᱚᱞᱚᱜᱼᱟ? ᱦᱚᱸᱜᱼᱚ ᱱᱟ ᱤᱫᱤ ᱠᱟᱛᱮ ᱪᱮᱫ ᱮᱢ ᱞᱟᱹᱭ ᱛᱟᱵᱚᱱᱟ? ᱱᱚᱜᱼᱚᱭ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱡ ᱡᱟᱦᱟᱸ ᱥᱟᱸᱫᱮᱥ, ᱡᱟᱦᱟᱸ ᱫᱚ ᱫᱤᱥᱚᱢ ᱨᱮ ᱯᱟᱥᱱᱟᱣ ᱦᱩᱭᱩᱜ ᱠᱟᱱᱟ ᱡᱮ ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ, ᱱᱚᱣᱟ ᱨᱮᱱᱟᱜ ᱢᱮᱱ ᱴᱚᱯᱤᱠ ᱫᱚ ᱦᱩᱭᱩᱜ ᱠᱟᱱᱟ ᱡᱮ ᱢᱟᱹᱡᱷᱤ ᱢᱮᱱ ᱞᱮᱠᱷᱟᱡ ᱡᱮ ᱢᱟᱹᱡᱷᱤ ᱩᱱᱤ ᱦᱚᱲ ᱵᱚᱫᱚᱞᱮ ᱦᱩᱭᱩᱜᱼᱟ, ᱱᱚᱝᱠᱟᱱ ᱠᱟᱛᱷᱟ ᱫᱚ ᱵᱟᱝ ᱠᱟᱱᱟ᱾ ᱟᱨ ᱱᱚᱝᱠᱟᱱᱟᱜ ᱫᱤᱥ ᱦᱩᱫᱤᱥ ᱠᱟᱛᱮᱫ ᱦᱚᱸ ᱱᱩᱭ ᱥᱮᱸᱜᱮᱞ ᱚᱵᱷᱤᱡᱟᱱ ᱨᱮᱱ ᱱᱮᱛᱨᱤᱛᱵ ᱡᱟᱦᱟᱸᱭ ᱨᱟᱥᱴᱨᱤᱭᱚ ᱱᱮᱛᱟ ᱥᱟᱞᱠᱷᱟᱱ ᱢᱩᱨᱢᱩ ᱱᱚᱣᱟ ᱱᱚᱝᱠᱟ ᱵᱟᱠᱷᱨᱟ ᱛᱮᱫᱚ ᱵᱟᱝ ᱮ ᱯᱨᱚᱪᱟᱨ ᱟᱠᱟᱫᱼᱟᱭ᱾ ᱡᱟᱦᱟᱸ ᱫᱚ ᱱᱤᱛᱚᱜᱟᱜ ᱫᱤᱱ ᱨᱮ ᱡᱟᱦᱟᱸ ᱥᱮᱫᱟᱭ ᱫᱚ ᱦᱚᱭᱛᱚ ᱚᱱᱠᱟᱱᱟᱜ ᱥᱚᱝᱵᱤᱫᱷᱟᱱ ᱟᱹᱭᱤᱱ ᱠᱟᱹᱱᱩᱱ ᱠᱚ ᱩᱱᱟᱹᱜᱴᱟ ᱮᱴᱠᱮᱴᱚᱬᱮ ᱵᱟᱝ ᱛᱟᱦᱮᱸ ᱠᱟᱱᱟ, ᱩᱱᱠᱩ ᱢᱟᱹᱡᱷᱤ ᱠᱚᱜᱮ ᱠᱚ ᱟᱹᱛᱩ ᱫᱤᱥᱚᱢ ᱠᱚ ᱪᱟᱞᱟᱣ ᱟᱹᱜᱩ ᱟᱠᱟᱫ ᱛᱟᱵᱚᱱ ᱛᱟᱦᱮᱸᱫ᱾ ᱦᱮᱸ, ᱟᱨ ᱱᱤᱛ ᱦᱚᱸᱠᱚ ᱪᱟᱞᱟᱣᱮᱫ ᱜᱮᱭᱟ᱾ ᱢᱮᱱᱠᱷᱟᱱ ᱱᱤᱛᱚᱜᱟᱜ ᱫᱤᱱ ᱨᱮ ᱡᱟᱦᱟᱸ ᱥᱚᱝᱵᱤᱫᱷᱟᱱ ᱯᱷᱩᱨᱜᱟᱹᱞ, ᱢᱟᱱᱮ ᱵᱷᱟᱨᱚᱛ ᱫᱤᱥᱚᱢ ᱯᱷᱩᱨᱜᱟᱹᱞ ᱛᱟᱭᱱᱚᱢ ᱱᱤᱛᱚᱜ ᱡᱟᱦᱟᱸ ᱥᱚᱝᱵᱤᱫᱷᱟᱱ ᱛᱮ ᱡᱟᱦᱟᱸ ᱵᱷᱟᱨᱚᱛ ᱫᱤᱥᱚᱢ ᱪᱟᱞᱟᱜ ᱠᱟᱱᱟ, ᱟᱫᱚ ᱚᱱᱟ ᱞᱮᱠᱟᱛᱮ ᱥᱩᱫᱷᱩ ᱡᱟᱱᱟᱢ, ᱜᱤᱫᱽᱨᱟᱹᱭ ᱡᱟᱱᱟᱢ ᱞᱮᱱᱠᱷᱟᱡ ᱪᱮᱫ ᱞᱮᱠᱟ ᱱᱮᱛᱟᱨ ᱨᱮᱱ ᱢᱟᱹᱡᱷᱤ ᱠᱚᱫᱚ ᱯᱟᱹᱦᱤᱞ ᱨᱮᱱ ᱫᱚ ᱪᱮᱫ ᱞᱮᱠᱟ ᱠᱚ ᱠᱟᱹᱢᱤᱭ ᱛᱟᱦᱮᱸᱫ, ᱡᱟᱦᱟᱸ ᱫᱚ ᱜᱤᱫᱽᱨᱟᱹᱭ ᱡᱟᱱᱟᱢ ᱞᱮᱱᱠᱷᱟᱡ ᱪᱷᱩᱛ ᱪᱷᱟᱹᱴᱭᱟᱹᱨ, ᱦᱮᱸ, ᱚᱱᱟ ᱛᱟᱭᱱᱚᱢ ᱠᱟᱹᱴᱤᱡ ᱮ ᱦᱟᱨᱟ ᱞᱮᱱᱠᱷᱟᱡ ᱩᱱᱤ ᱵᱟᱯᱞᱟ ᱠᱟᱭ, ᱚᱱᱟ ᱛᱟᱭᱱᱚᱢ ᱜᱩᱨ ᱞᱮᱱᱠᱷᱟᱡ ᱵᱷᱟᱸᱰᱟᱱ ᱠᱟᱹᱢᱤ᱾ ᱦᱚᱸᱜᱼᱚᱭ ᱡᱮ ᱯᱮᱭᱟ ᱠᱟᱹᱢᱤ ᱡᱟᱦᱟᱸ ᱫᱚ ᱟᱹᱛᱩ ᱥᱚᱢᱟᱡᱽ ᱨᱮ᱾ ᱟᱪᱪᱷᱟ᱾ ᱦᱚᱸᱜᱼᱚ ᱱᱚᱣᱟ ᱟᱹᱛᱩ ᱥᱚᱢᱟᱡᱽ ᱨᱮ ᱦᱚᱸᱜᱼᱚ ᱱᱚᱣᱟ ᱯᱮᱭᱟ ᱠᱟᱹᱢᱤ ᱠᱟᱛᱮᱫ ᱫᱚ ᱱᱤᱛᱚᱜ ᱥᱮᱫᱟᱭ ᱠᱷᱚᱱ ᱵᱚᱱ ᱠᱟᱹᱢᱤ ᱟᱹᱜᱩ ᱠᱮᱫ ᱜᱮᱭᱟ, ᱱᱤᱛ ᱦᱚᱸᱵᱚᱱ ᱠᱟᱹᱢᱤᱭᱮᱫ ᱜᱮᱭᱟ, ᱢᱮᱱᱠᱷᱟᱱ ᱱᱚᱣᱟ ᱠᱟᱹᱢᱤ ᱠᱟᱛᱮᱫ ᱱᱤᱛᱚᱜ ᱟᱵᱚᱣᱟᱜ ᱡᱟᱦᱟᱸ ᱥᱚᱝᱵᱤᱫᱷᱟᱱ ᱨᱮᱱᱟᱜ ᱡᱟᱹᱛᱤ ᱡᱩᱲᱩ ᱠᱚ, ᱡᱟᱦᱟᱸ ᱫᱚ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱪᱟᱥᱵᱟᱥ, ᱥᱟᱱᱟᱢ ᱞᱮᱠᱟᱱᱟᱜ ᱢᱚᱴᱟ ᱡᱩᱲᱩ ᱠᱚ ᱡᱟᱦᱟᱸ ᱫᱚ ᱚᱸᱰᱮ ᱠᱷᱚᱡ ᱠᱚ ᱥᱟᱦᱟᱭᱮᱫ ᱛᱟᱵᱚᱱᱟ᱾ ᱟᱫᱚ ᱦᱚᱸᱜᱼᱚᱭ ᱡᱮ ᱱᱚᱣᱟ ᱯᱮᱭᱟ ᱠᱟᱹᱢᱤ ᱠᱟᱹᱥᱱᱤ ᱠᱟᱛᱮᱫ ᱱᱩᱠᱩ ᱠᱚ ᱢᱟᱹᱡᱷᱤ ᱫᱚ, ᱟᱫᱚ ᱱᱤᱛᱚᱜ ᱫᱚ ᱦᱚᱸᱜᱼᱚ ᱱᱟ ᱠᱚᱦᱚᱸ ᱟᱵᱚ ᱵᱟᱧᱪᱟᱜ ᱛᱟᱦᱮᱸ ᱞᱟᱜᱟᱣ ᱵᱚᱱᱟ᱾ ᱪᱮᱫᱟᱜ ᱥᱮ ᱱᱚᱣᱟ ᱥᱩᱫᱷᱩ ᱪᱷᱩᱛ ᱪᱷᱟᱹᱴᱭᱟᱹᱨ ᱵᱷᱟᱸᱰᱟᱱ ᱠᱟᱹᱢᱤ ᱠᱟᱛᱮᱫ ᱫᱚ ᱟᱵᱚ ᱟᱹᱛᱩ ᱫᱤᱥᱚᱢ ᱨᱮ ᱵᱟᱧᱪᱟᱜ ᱥᱚᱢᱵᱷᱚᱵ ᱵᱟᱝ ᱠᱟᱱᱟ᱾ ᱟᱫᱚ ᱚᱱᱟ ᱞᱮᱠᱟᱛᱮ ᱥᱮᱸᱜᱮᱞ ᱚᱵᱷᱤᱡᱟᱱ ᱨᱟᱥᱴᱨᱤᱭᱚ ᱱᱮᱛᱟ ᱥᱟᱞᱠᱷᱟᱱ ᱢᱩᱨᱢᱩ ᱫᱚ ᱱᱚᱣᱟᱭ ᱦᱩᱫᱤᱥ ᱛᱤᱭᱟᱹᱜ ᱟᱠᱟᱫᱟᱭ ᱡᱮ ᱪᱷᱩᱛ ᱪᱷᱟᱹᱴᱭᱟᱹᱨ ᱵᱷᱟᱸᱰᱟᱱ ᱠᱟᱹᱢᱤ ᱠᱟᱛᱮᱫ ᱫᱚ ᱟᱵᱚ ᱫᱚ ᱫᱤᱥᱚᱢ ᱨᱮ ᱵᱟᱧᱪᱟᱣ ᱵᱟᱝᱵᱚᱱ ᱛᱟᱦᱮᱸ ᱫᱟᱲᱮᱭᱟᱜᱼᱟ᱾ ᱟᱫᱚ ᱟᱵᱚᱣᱟᱜ ᱟᱹᱛᱩ ᱥᱚᱢᱟᱡᱽ ᱠᱚ ᱮᱠᱟᱞ ᱜᱚᱡᱚᱜ ᱥᱮᱫ ᱪᱟᱞᱟᱜ ᱠᱟᱱᱟ᱾ ᱟᱫᱚ ᱱᱚᱣᱟ ᱞᱮᱠᱟᱛᱮ ᱱᱩᱭᱮ ᱦᱩᱫᱤᱥ ᱧᱟᱢ ᱠᱮᱫᱟ, ᱱᱤᱛᱚᱜ ᱫᱚ ᱥᱚᱝᱵᱤᱫᱷᱟᱱ ᱨᱮᱱᱟᱜ ᱡᱟᱦᱟᱸ ᱫᱷᱟᱨᱟ ᱠᱚ, ᱡᱟᱦᱟᱸ ᱟᱵᱚᱣᱟᱜ ᱡᱟᱹᱛᱤ ᱡᱩᱲᱩ ᱠᱚ, ᱵᱷᱟᱠᱨᱟ ᱠᱚ ᱡᱟᱦᱟᱸ ᱫᱚ, ᱱᱚᱣᱟ ᱠᱚᱦᱚᱸ ᱟᱵᱚ ᱵᱟᱧᱪᱟᱣ ᱞᱟᱜᱟᱣ ᱵᱚᱱᱟ᱾ ᱱᱚᱣᱟ ᱵᱟᱧᱪᱟᱣ ᱠᱚᱨᱛᱮ ᱜᱮᱞᱮ ᱡᱟᱦᱟᱸᱭ ᱱᱮᱛᱨᱤᱛᱵ ᱱᱮᱛᱟᱭ ᱦᱩᱭᱩᱜ ᱟᱨ ᱟᱹᱭᱩᱨᱤᱭᱟᱹ ᱢᱤᱫᱴᱮᱡ ᱢᱟᱨᱟᱝ ᱞᱤᱰᱟᱨ ᱦᱩᱭᱩᱜ, ᱩᱱᱤ ᱢᱤᱫ ᱦᱚᱲ ᱦᱚᱛᱮᱡ ᱛᱮᱫᱚ ᱵᱟᱝ ᱦᱩᱭᱩᱜᱼᱟ ᱱᱚᱣᱟ ᱫᱚ᱾ ᱛᱟᱦᱞᱮ ᱚᱱᱟ ᱵᱟᱧᱪᱟᱣ ᱠᱚᱨᱛᱮ ᱜᱮᱞᱮ ᱥᱟᱸᱜᱮ ᱟᱹᱛᱩ ᱨᱮᱱ ᱢᱟᱹᱡᱷᱤ ᱠᱚ, ᱟᱹᱛᱩ ᱢᱚᱬᱮ ᱦᱚᱲ, ᱜᱩᱱᱤ ᱜᱩᱨᱤᱵ ᱥᱟᱱᱟᱢ ᱠᱚ ᱟᱛᱮᱫ ᱢᱤᱫ ᱡᱩᱢᱤᱫ ᱠᱟᱛᱮᱫ ᱱᱚᱣᱟ ᱫᱚ, ᱱᱚᱣᱟ ᱵᱤᱨᱩᱫᱷ ᱥᱮ ᱱᱚᱣᱟ ᱟᱵᱚᱣᱟᱜ ᱡᱟᱹᱛᱤ ᱡᱩᱲᱩ ᱠᱚ ᱵᱟᱧᱪᱟᱣ ᱞᱟᱹᱜᱤᱫ ᱛᱮ ᱱᱚᱣᱟ ᱟᱱᱫᱳᱞᱚᱱ ᱨᱮ ᱟᱬᱜᱚᱜ ᱞᱟᱜᱟᱣ ᱵᱚᱱᱟ᱾ ᱟᱫᱚ ᱱᱚᱜᱼᱚᱭ ᱡᱮ ᱥᱟᱸᱜᱮ ᱢᱟᱹᱡᱷᱤ ᱠᱚ ᱱᱤᱛᱚᱜ ᱦᱚᱸᱜᱼᱚ ᱱᱚᱣᱟ ᱟᱱᱫᱳᱞᱚᱱ ᱨᱮ ᱡᱟᱦᱟᱸ ᱫᱚ ᱵᱟᱠᱚ ᱜᱚᱲᱚᱜ ᱠᱟᱱ, ᱦᱚᱸᱜᱼᱚ ᱱᱟ ᱠᱷᱟᱹᱛᱤᱨ ᱛᱮ ᱱᱚᱣᱟ ᱫᱚ ᱨᱟᱥᱴᱨᱤᱭᱚ ᱱᱮᱛᱟ ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱡᱟᱱ ᱢᱟᱨᱯᱷᱚᱛ ᱛᱮ ᱡᱟᱦᱟᱸ ᱱᱚᱜᱼᱚᱭ ᱥᱟᱸᱫᱮᱥ ᱡᱟᱦᱟᱸ ᱫᱤᱥᱚᱢ ᱨᱮ ᱯᱟᱥᱱᱟᱣ ᱮᱫᱟ, ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ᱾ ᱢᱟᱱᱮ ᱩᱱᱤᱭᱟᱜ ᱪᱤᱱᱛᱟᱹ ᱫᱷᱟᱨᱟ ᱡᱟᱦᱟᱸ ᱥᱮᱫᱟᱭ ᱛᱟᱦᱮᱸ ᱠᱟᱱᱟ, ᱚᱱᱟ ᱠᱷᱚᱡ ᱟᱨᱚ ᱵᱟᱹᱲᱛᱤ ᱟᱨᱚ ᱥᱚᱝᱵᱤᱫᱷᱟᱱ ᱨᱮᱱᱟᱜ ᱡᱟᱦᱟᱸ ᱪᱤᱱᱛᱟᱹ ᱫᱷᱟᱨᱟ, ᱱᱚᱣᱟ ᱦᱚᱸ ᱩᱱᱤ ᱩᱭᱦᱟᱹᱨ ᱵᱷᱟᱵᱽᱱᱟ ᱞᱟᱹᱠᱛᱤ ᱠᱟᱱ ᱛᱟᱭᱟ ᱟᱨ ᱟᱹᱛᱩ ᱨᱮ ᱚᱱᱟ ᱥᱟᱸᱫᱮᱥ ᱯᱟᱥᱱᱟᱣ ᱫᱚᱨᱠᱟᱨ ᱟᱨ ᱟᱹᱛᱩ ᱦᱚᱲ ᱟᱛᱮᱫ ᱚᱱᱟ ᱟᱱᱫᱳᱞᱚᱱ ᱨᱮ ᱜᱚᱲᱚᱜ ᱫᱚᱨᱠᱟᱨ ᱠᱟᱱᱟ᱾ ᱦᱮᱸ, ᱱᱚᱣᱟ ᱦᱚᱛᱮᱡ ᱛᱮᱜᱮ ᱱᱚᱣᱟ ᱫᱚ ᱡᱮ ᱩᱱᱤ ᱢᱟᱹᱡᱷᱤ ᱵᱚᱫᱚᱞᱮ ᱦᱩᱭᱩᱜᱼᱟ, ᱯᱟᱞᱴᱟᱣ ᱦᱩᱭᱩᱜᱼᱟ, ᱱᱚᱝᱠᱟᱱ ᱠᱟᱛᱷᱟ ᱫᱚ ᱵᱟᱝ, ᱩᱱᱤᱭᱟᱜ ᱪᱤᱱᱛᱟᱹ ᱫᱷᱟᱨᱟ ᱵᱚᱫᱚᱞ᱾ ᱟᱪᱪᱷᱟ᱾ ᱱᱚᱣᱟ ᱢᱟᱨᱯᱷᱚᱛ, ᱦᱮᱸ᱾ ᱟᱪᱪᱷᱟ, ᱱᱚᱰᱮ ᱱᱤᱛᱚᱜ ᱡᱟᱦᱟᱸ ᱨᱤᱥᱮᱱᱴ ᱡᱟᱦᱟᱸ ᱵᱚᱨᱚ ᱯᱟᱛᱟ ᱪᱟᱞᱟᱣ ᱮᱱᱟ, ᱱᱚᱰᱮ ᱩᱱᱤ ᱫᱤᱥᱚᱢ ᱫᱟᱬᱟᱱ ᱟᱹᱰᱤᱭᱟᱹ ᱢᱟᱱᱚᱛᱟᱱ ᱢᱚᱦᱟᱫᱮᱵ ᱢᱟᱱᱰᱤ ᱜᱚᱢᱠᱮ ᱡᱟᱦᱟᱸ ᱟᱡ ᱮ ᱞᱟᱹᱭ ᱮᱫᱟ ᱡᱮ ᱟᱞᱮ ᱫᱚ ᱥᱚᱝᱵᱤᱫᱷᱟᱱ ᱫᱚ ᱵᱟᱞᱮ ᱵᱟᱛᱟᱣᱟ, ᱟᱞᱮ ᱫᱚ ᱟᱹᱛᱩ ᱢᱟᱹᱡᱷᱤ ᱛᱮᱜᱮ ᱠᱟᱹᱭᱡᱟᱹ ᱠᱷᱟᱹᱯᱟᱹᱨᱤ ᱛᱟᱯᱟᱢ ᱛᱩᱯᱩᱫ ᱟᱞᱮᱭᱟᱜ ᱫᱚ ᱢᱤᱢᱟᱹᱝᱥᱟᱭ ᱛᱟᱞᱮᱭᱟ᱾ ᱟᱫᱚ ᱦᱚᱸᱜᱼᱚ ᱱᱟ ᱤᱫᱤ ᱠᱟᱛᱮ ᱛᱤᱱᱟᱹᱜ ᱡᱚᱛᱷᱟᱛ ᱮ ᱢᱚᱱᱮ ᱛᱟᱭᱟ ᱩᱱᱤᱭᱟᱜ ᱠᱟᱛᱷᱟ? ᱛᱚ, ᱤᱧ ᱫᱚ ᱱᱤᱭᱟᱹᱜᱤᱧ ᱢᱮᱱᱟ, ᱱᱤᱛᱚᱜᱟᱜ ᱫᱤᱱ ᱨᱮ ᱡᱟᱦᱟᱸ ᱫᱚ ᱵᱷᱟᱨᱚᱛ ᱫᱤᱥᱚᱢ ᱫᱚ ᱜᱚᱱᱚᱛᱚᱱᱛᱨᱚ ᱫᱤᱥᱚᱢ ᱠᱟᱱᱟ, ᱥᱚᱝᱵᱤᱫᱷᱟᱱ ᱛᱮ ᱱᱚᱣᱟ ᱫᱤᱥᱚᱢ ᱪᱟᱞᱟᱜ ᱠᱟᱱᱟ᱾ ᱟᱵᱚᱣᱟᱜ ᱥᱚᱢᱟᱡᱽ ᱨᱮ ᱡᱟᱦᱟᱸ ᱞᱮᱠᱟᱱᱟᱜ ᱜᱮ ᱥᱚᱢᱟᱡᱽ ᱨᱮ ᱢᱟᱹᱡᱷᱤ ᱯᱟᱨᱜᱟᱱᱟ ᱥᱤᱥᱴᱮᱢ ᱞᱮᱠᱟᱛᱮ ᱡᱟᱦᱟᱸ ᱟᱹᱱ ᱟᱹᱨᱤ ᱵᱚᱱ ᱵᱮᱱᱟᱣ ᱟᱠᱟᱫ, ᱱᱚᱣᱟ ᱫᱚ ᱱᱤᱛ ᱦᱟᱹᱵᱤᱡ ᱛᱮ ᱥᱚᱝᱵᱤᱫᱷᱟᱱ ᱨᱮ ᱥᱮ ᱥᱚᱨᱠᱟᱨᱤ ᱞᱮᱠᱟᱛᱮ ᱟᱵᱚᱣᱟᱜ ᱠᱳᱱᱳ ᱞᱟᱹᱜᱩ ᱥᱮ ᱯᱟᱥ ᱫᱚ ᱵᱟᱹᱱᱩᱜ ᱛᱟᱵᱚᱱᱟ᱾ ᱚᱱᱟ ᱞᱮᱠᱟᱛᱮ ᱤᱧ ᱫᱩᱧ ᱢᱮᱱᱟ, ᱱᱩᱠᱩ ᱢᱟᱹᱡᱷᱤ ᱠᱚᱣᱟᱜ ᱫᱟᱲᱮ ᱥᱮ ᱟᱛᱩ ᱨᱮ ᱢᱤᱫᱴᱮᱡ ᱵᱤᱪᱟᱹᱨ ᱨᱮᱱᱟᱜ ᱫᱟᱲᱮ ᱡᱟᱦᱟᱸ ᱫᱚ, ᱚᱱᱟ ᱟᱹᱜᱩ ᱞᱟᱹᱠᱛᱤ ᱠᱷᱟᱱ ᱫᱚ ᱱᱚᱣᱟ ᱠᱚ ᱥᱚᱝᱵᱤᱫᱷᱟᱱ ᱥᱮ ᱥᱚᱨᱠᱟᱨᱤ ᱞᱮᱠᱟᱛᱮ ᱟᱵᱚᱣᱟᱜ ᱢᱟᱹᱡᱷᱤ ᱯᱟᱨᱜᱟᱱᱟ ᱱᱚᱣᱟ ᱯᱟᱥ ᱟᱹᱜᱩ ᱞᱟᱜᱟᱜᱼᱟ᱾ ᱛᱚᱵᱮ ᱟᱹᱱᱤᱡ ᱱᱚᱣᱟ ᱠᱮᱴᱮᱡ ᱫᱟᱲᱮ ᱟᱵᱚ ᱟᱛᱩ ᱚᱲᱟᱜ ᱨᱮ ᱢᱟᱹᱡᱷᱤ ᱠᱚᱣᱟᱜ ᱢᱟᱹᱱ ᱥᱟᱸᱜᱮᱜ ᱛᱟᱠᱚᱣᱟ ᱥᱮ ᱚᱱᱟ ᱵᱤᱪᱟᱹᱨ ᱠᱚ ᱫᱟᱲᱮᱭᱟᱜᱼᱟ᱾ ᱟᱫᱚ ᱚᱱᱟ ᱞᱮᱠᱟᱛᱮ ᱱᱚᱣᱟ ᱵᱟᱹᱱᱩᱜ ᱠᱷᱟᱹᱛᱤᱨ ᱛᱮ ᱱᱤᱛᱚᱜ ᱫᱚ ᱤᱧ ᱫᱩᱧ ᱢᱮᱱᱟ ᱡᱮ ᱥᱚᱝᱵᱤᱫᱷᱟᱱ ᱵᱟᱹᱧ ᱵᱟᱛᱟᱣᱟ᱾ ᱟᱨ ᱤᱧᱟᱹᱜ ᱥᱮᱫᱟᱭ ᱠᱷᱚᱱ ᱡᱟᱦᱟᱸ ᱢᱤᱫᱴᱮᱡ ᱢᱟᱹᱡᱷᱤ ᱥᱤᱥᱴᱮᱢ ᱟᱹᱨᱤ ᱞᱮᱠᱟᱛᱮ ᱤᱧ ᱤᱪᱪᱷᱟᱹ ᱢᱚᱛᱚᱧ ᱵᱤᱪᱟᱹᱨᱟ ᱟᱨ ᱢᱤᱫᱴᱮᱡ ᱦᱚᱲ ᱥᱟᱥᱚᱛᱤᱭᱟᱹᱧ, ᱰᱟᱸᱰᱚᱢᱤᱭᱟᱹᱧ, ᱵᱟᱨᱚᱱᱤᱭᱟᱹᱧ, ᱵᱟᱲᱮᱭᱟᱹᱧ, ᱱᱚᱝᱠᱟᱱᱟᱜ ᱫᱚ ᱱᱚᱣᱟ ᱥᱚᱝᱵᱤᱫᱷᱟᱱ ᱫᱚ ᱱᱚᱣᱟ ᱫᱚ ᱵᱮᱟᱭᱤᱱ ᱠᱟᱱᱟ, ᱡᱟᱦᱟᱸ ᱫᱚ ᱥᱚᱝᱵᱤᱫᱷᱟᱱ ᱞᱚᱝᱜᱷᱚᱱ ᱠᱟᱱᱟ᱾ ᱱᱚᱣᱟ ᱫᱚ ᱛᱮᱫᱚ ᱟᱵᱚ ᱫᱚ ᱵᱟᱝᱵᱚᱱ ᱵᱟᱧᱪᱟᱣ ᱫᱟᱲᱮᱭᱟᱜᱼᱟ᱾ ᱱᱤᱛᱚᱜ ᱫᱚ ᱥᱚᱝᱵᱤᱫᱷᱟᱱ ᱟᱫᱷᱟᱨ ᱛᱮᱜᱮ ᱟᱵᱚᱣᱟᱜ ᱢᱟᱹᱡᱷᱤ ᱥᱤᱥᱴᱮᱢ ᱠᱚ ᱵᱮᱱᱟᱣ ᱞᱟᱜᱟᱣ ᱵᱚᱱᱟ, ᱛᱚᱵᱮ ᱟᱹᱱᱤᱡ ᱟᱵᱚ ᱫᱤᱥᱚᱢ ᱨᱮᱵᱚᱱ ᱵᱟᱧᱪᱟᱣ ᱛᱟᱦᱮᱸ ᱫᱟᱲᱮᱭᱟᱜᱼᱟ, ᱤᱧᱟᱹᱜ ᱢᱮᱱ ᱫᱚ᱾ ᱟᱪᱪᱷᱟ, ᱡᱟᱦᱟᱸ ᱦᱚᱸᱜᱼᱚᱭ ᱡᱟᱦᱟᱸ ᱯᱨᱚᱪᱟᱨᱚᱜ ᱠᱟᱱᱟ, ᱡᱟᱦᱟᱸ ᱟᱵᱚ ᱯᱚᱨᱚᱵᱽ ᱴᱟᱺᱰᱤ ᱨᱮ ᱥᱮ ᱥᱤᱛᱟᱹᱱ ᱴᱟᱺᱰᱤ ᱨᱮ ᱥᱮ ᱟᱛᱩ ᱨᱮ ᱡᱟᱦᱟᱸ ᱠᱟᱸᱛ ᱠᱚᱨᱮ ᱫᱮᱣᱟᱞ ᱠᱚᱨᱮ ᱚᱞᱚᱜ ᱠᱟᱱᱟ, ᱟᱫᱚ ᱦᱚᱸᱜᱼᱚ ᱱᱟ ᱯᱨᱚᱪᱟᱨ ᱨᱮ ᱡᱟᱦᱟᱸ ᱵᱟᱫᱷᱟ, ᱱᱤᱛᱚᱜ ᱡᱟᱦᱟᱸ ᱯᱨᱚᱪᱟᱨ ᱨᱮ ᱠᱚ ᱵᱟᱫᱷᱟᱭᱮᱫ ᱛᱟᱵᱚᱱᱟ ᱡᱮ ᱵᱟᱝ ᱱᱚᱰᱮ ᱫᱚ ᱟᱞᱚᱯᱮ ᱯᱨᱚᱪᱟᱨᱟ ᱥᱮ ᱱᱚᱰᱮ ᱫᱚ ᱪᱤᱨᱠᱩᱴ ᱟᱞᱚᱯᱮ ᱦᱟᱹᱴᱤᱧᱟ, ᱢᱮᱱᱠᱷᱟᱱ ᱱᱚᱣᱟ ᱡᱟᱦᱟᱸ ᱯᱟᱛᱟ ᱴᱟᱺᱰᱤ ᱱᱚᱰᱮ ᱟᱹᱰᱤ ᱟᱹᱰᱤ ᱜᱮ ᱥᱚᱝᱜᱚᱴᱷᱚᱱ ᱤᱧ ᱧᱮᱞ ᱠᱮᱫ ᱠᱚᱣᱟ ᱡᱮ ᱩᱱᱠᱩ ᱫᱚ ᱥᱴᱚᱞ ᱠᱟᱛᱮᱫ ᱠᱚ ᱯᱨᱚᱪᱟᱨᱮᱫ ᱛᱟᱵᱚᱱᱟ᱾ ᱡᱮ ᱟᱹᱫᱤᱵᱟᱹᱥᱤ ᱠᱚᱞᱭᱟᱱ ᱥᱚᱢᱤᱛᱤ ᱚᱱᱠᱟ ᱵᱚᱨᱚ ᱯᱟᱛᱟ ᱨᱮᱦᱚᱸ ᱧᱮᱞ ᱠᱟᱱᱟ ᱟᱹᱰᱤ ᱢᱟᱨᱟᱝ ᱯᱨᱚᱪᱟᱨ ᱯᱨᱚᱥᱟᱨ ᱠᱚ ᱠᱟᱹᱢᱤ ᱦᱚᱨᱟ ᱠᱚ ᱪᱟᱞᱟᱣ ᱮᱫᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱟᱯᱮ ᱫᱚ ᱠᱳᱱᱳ ᱚᱱᱠᱟ ᱥᱴᱚᱞ ᱫᱚ ᱵᱟᱯᱮ ᱵᱮᱱᱟᱣ ᱟᱠᱟᱫᱟ, ᱟᱯᱮ ᱪᱤᱨᱠᱩᱴ ᱯᱮ ᱦᱟᱹᱴᱤᱧᱮᱫ ᱛᱟᱦᱮᱸᱫ᱾ ᱮᱱᱛᱮ ᱨᱮᱦᱚᱸ ᱱᱚᱣᱟ ᱨᱮᱱᱟᱜ ᱤᱭᱟᱹ ᱫᱚ ᱪᱮᱫᱟᱜ, ᱚᱵᱷᱤᱡᱳᱜᱽ ᱪᱮᱫᱟᱜ? ᱱᱚᱣᱟ ᱨᱮᱱᱟᱜ ᱟᱥᱚᱞ ᱥᱟᱸᱥ ᱛᱮᱫ ᱫᱚ ᱪᱮᱫ ᱠᱟᱱᱟ? ᱱᱩᱠᱩ ᱡᱟᱦᱟᱸᱭ ᱱᱚᱣᱟ ᱵᱤᱨᱳᱫᱷᱤᱛᱟᱭᱮᱫᱼᱟ ᱠᱚ, ᱤᱧ ᱫᱩᱧ ᱢᱮᱱᱟ, ᱱᱚᱣᱟ ᱜᱚᱱᱚᱛᱚᱱᱛᱨᱚ ᱫᱤᱥᱚᱢ ᱨᱮ ᱥᱮ ᱥᱚᱝᱵᱤᱫᱷᱟᱱ ᱱᱚᱣᱟ ᱵᱷᱟᱨᱚᱛ ᱫᱤᱥᱚᱢ ᱨᱮ ᱡᱚᱛᱚ ᱦᱚᱲᱟᱜ ᱜᱮ ᱦᱚᱠ ᱢᱮᱱᱟᱜᱼᱟ, ᱵᱮᱥ ᱵᱟᱹᱲᱤᱡ ᱥᱟᱸᱫᱮᱥ ᱫᱤᱥᱚᱢ ᱦᱚᱲ ᱥᱚᱪᱮᱛᱚᱱ ᱥᱮ ᱡᱟᱜᱽᱣᱟᱨ ᱨᱮᱱᱟᱜ ᱢᱟᱱᱮ ᱫᱟᱭᱤᱛᱛᱚ ᱫᱚ ᱡᱚᱛᱚ ᱦᱚᱲᱟᱜ ᱠᱟᱱ ᱜᱮᱭᱟ, ᱡᱚᱛᱚ ᱦᱚᱲᱟᱜ ᱜᱮ ᱯᱟᱥᱱᱟᱣ ᱨᱮᱱᱟᱜ ᱢᱟᱱᱮ ᱦᱚᱠ ᱟᱹᱭᱫᱟᱹᱨ ᱢᱮᱱᱟᱜᱼᱟ, ᱢᱳᱣᱞᱤᱠ ᱚᱫᱷᱤᱠᱟᱨ ᱠᱟᱱᱟ᱾ ᱚᱱᱟ ᱞᱮᱠᱟᱛᱤᱧ ᱢᱮᱱᱟ, ᱡᱟᱦᱟᱸᱭ ᱜᱮ ᱦᱩᱭᱩᱜ, ᱥᱮᱸᱜᱮᱞ ᱚᱵᱷᱤᱡᱟᱱᱮ ᱦᱩᱭᱩᱜ, ᱢᱟᱹᱡᱷᱤ ᱯᱟᱨᱜᱟᱱᱟ ᱢᱚᱦᱚᱞᱮ ᱦᱩᱭᱩᱜ, ᱟᱨ ᱯᱷᱟᱭᱴᱟᱨ ᱜᱨᱩᱯᱮ ᱦᱩᱭᱩᱜ, ᱟᱨ ᱡᱟᱦᱟᱸᱭ ᱜᱮ ᱦᱩᱭᱩᱜ, ᱡᱚᱛᱚ ᱦᱚᱲᱟᱜ ᱜᱮ ᱦᱚᱠ ᱢᱮᱱᱟᱜ ᱛᱟᱠᱚᱣᱟ ᱟᱠᱚᱣᱟᱜ ᱵᱮᱥ ᱵᱟᱹᱲᱤᱡ ᱡᱟᱦᱟᱸ ᱩᱭᱦᱟᱹᱨ ᱵᱷᱟᱵᱽᱱᱟ ᱫᱤᱥᱚᱢ ᱦᱚᱲ ᱴᱷᱮᱱ ᱯᱟᱥᱱᱟᱣ ᱨᱮᱱᱟᱜ, ᱱᱚᱣᱟ ᱫᱚ ᱡᱚᱛᱚ ᱦᱚᱲᱟᱜ ᱜᱮ ᱥᱚᱝᱵᱤᱫᱷᱟᱱᱤᱠ ᱢᱳᱣᱞᱤᱠ ᱚᱫᱷᱤᱠᱟᱨ ᱠᱟᱱᱟ᱾ ᱚᱱᱟ ᱞᱮᱠᱟᱛᱮ ᱤᱧ ᱫᱩᱧ ᱢᱮᱱᱟ, ᱱᱚᱣᱟ ᱫᱚ ᱵᱟᱫᱷᱟ ᱮᱢᱚᱜ ᱫᱚ ᱮᱠᱟᱞ ᱜᱮ, ᱱᱚᱣᱟ ᱫᱚ ᱢᱤᱫ ᱠᱟᱛᱷᱟ ᱛᱮ ᱞᱟᱹᱭ ᱜᱟᱱᱚᱜᱼᱟ, ᱟᱹᱰᱤ ᱵᱟᱹᱲᱤᱡ ᱠᱟᱱ ᱜᱮᱭᱟ ᱱᱚᱣᱟ ᱫᱚ ᱮᱠᱫᱚᱢ᱾ ᱢᱮᱱᱟᱹᱧ, ᱱᱚᱝᱠᱟ ᱡᱩᱫᱤ ᱮᱴᱟᱜ ᱥᱚᱝᱜᱚᱴᱷᱚᱱ ᱠᱚ ᱱᱚᱝᱠᱟ ᱜᱮ ᱵᱮᱥ ᱵᱟᱹᱲᱤᱡ ᱢᱟᱱᱮ ᱥᱟᱸᱫᱮᱥ ᱫᱤᱥᱚᱢ ᱨᱮ ᱥᱮ ᱟᱵᱚᱣᱟᱜ ᱥᱚᱢᱟᱡᱽ ᱟᱹᱛᱩ ᱫᱤᱥᱚᱢ ᱡᱟᱜᱽᱣᱟᱨ ᱥᱮ ᱰᱮᱵᱷᱞᱚᱯ ᱞᱟᱹᱜᱤᱫ ᱛᱮ ᱱᱚᱝᱠᱟᱱᱟᱜ ᱥᱟᱸᱫᱮᱥ ᱜᱮ ᱡᱩᱫᱤ ᱚᱱᱠᱟ ᱠᱚ ᱵᱮᱱᱟᱣ ᱟᱠᱟᱫᱼᱟ, ᱤᱧ ᱫᱩᱧ ᱢᱮᱱᱟ ᱥᱟᱱᱟᱢ ᱦᱚᱲᱟᱜ ᱜᱮ ᱱᱚᱣᱟ ᱫᱚ ᱯᱟᱥᱱᱟᱣ ᱨᱮᱱᱟᱜ, ᱟᱨ ᱚᱱᱟ ᱫᱚ ᱫᱤᱥᱚᱢ ᱦᱚᱲ ᱠᱚ ᱵᱤᱪᱟᱹᱨᱟᱠᱚ ᱡᱮ ᱚᱠᱟᱴᱟᱜ ᱵᱮᱥᱟᱜ ᱠᱟᱱᱟ ᱟᱨ ᱚᱠᱟᱴᱟᱜ ᱵᱟᱹᱲᱤᱡᱟᱜ ᱠᱟᱱᱟ᱾ ᱩᱱᱠᱩ ᱵᱤᱪᱟᱹᱨ ᱠᱟᱛᱮᱫ ᱠᱚ ᱟᱯᱱᱟᱨᱟ, ᱵᱟᱝ ᱥᱟᱹᱨᱤᱜᱮ ᱱᱚᱣᱟ ᱫᱚ ᱵᱮᱥᱟᱜ ᱠᱟᱱᱟ, ᱱᱚᱣᱟ ᱰᱟᱦᱟᱨ ᱛᱮ ᱟᱵᱚ ᱵᱚᱱ ᱪᱟᱞᱟᱣ ᱞᱮᱱᱠᱷᱟᱡ ᱦᱟᱯᱮᱱ ᱫᱤᱱ ᱨᱮ ᱟᱵᱚᱨᱮᱱ ᱯᱚᱯᱚᱝᱲᱟ ᱜᱤᱫᱽᱨᱟᱹ ᱯᱤᱫᱽᱨᱟᱹ ᱠᱚ ᱱᱩᱠᱩ ᱠᱚᱠᱚ ᱮᱴᱟᱜ ᱡᱟᱹᱛᱤ ᱠᱚ ᱞᱮᱠᱟ ᱵᱚᱦᱚᱜ ᱛᱩᱞ ᱠᱟᱛᱮᱫ ᱱᱚᱣᱟ ᱫᱤᱥᱚᱢ ᱨᱮᱠᱚ ᱵᱟᱧᱪᱟᱣ ᱛᱟᱦᱮᱸ ᱫᱟᱲᱮᱭᱟᱜᱼᱟ᱾ ᱤᱧ ᱫᱩᱧ ᱢᱮᱱᱟ ᱱᱤᱭᱟᱹ ᱜᱮ᱾ ᱟᱪᱪᱷᱟ, ᱟᱪᱪᱷᱟ, ᱱᱤᱛᱚᱜ ᱡᱟᱦᱟᱸ ᱟᱠᱚ ᱚᱸᱰᱮ ᱠᱷᱚᱱ ᱠᱚ ᱟᱹᱰᱤ ᱥᱳᱥᱟᱞ ᱢᱤᱰᱤᱭᱟ ᱨᱮᱠᱚ ᱚᱵᱷᱤᱡᱳᱜᱽ ᱮᱫᱟ ᱡᱮ ᱟᱯᱮ ᱡᱟᱦᱟᱸ ᱢᱟᱹᱡᱷᱤ ᱵᱚᱫᱚᱞ ᱠᱟᱛᱷᱟ ᱯᱮ ᱞᱟᱹᱭ ᱮᱫᱟ, ᱛᱟᱦᱞᱮ ᱟᱭᱳ ᱵᱟᱵᱟ ᱦᱚᱸᱯᱮ ᱵᱚᱫᱚᱞ ᱠᱚᱣᱟ ᱥᱮ ᱵᱟᱹᱦᱩ ᱯᱮ ᱵᱚᱫᱚᱞ ᱠᱚᱣᱟ, ᱦᱚᱸᱜᱼᱚ ᱱᱟ ᱛᱤᱱᱟᱹᱜ ᱡᱩᱠᱛᱤ ᱡᱩᱠᱛᱚ ᱠᱟᱛᱷᱟᱢ ᱢᱚᱱᱮᱭᱟ? ᱤᱧ ᱫᱩᱧ ᱢᱮᱱᱟ ᱱᱚᱣᱟ ᱫᱚ ᱮᱠᱟᱞ ᱜᱮ ᱮᱠᱫᱚᱢ, ᱪᱮᱫ ᱤᱧ ᱢᱮᱱᱟ, ᱡᱟᱦᱟᱸ ᱫᱚ ᱮᱠᱫᱚᱢ ᱢᱟᱱᱮ ᱱᱚᱣᱟ ᱢᱩᱨᱠᱷᱚ ᱦᱚᱲᱟᱜ ᱠᱟᱛᱷᱟ, ᱱᱚᱣᱟ ᱫᱚ ᱮᱠᱫᱚᱢ ᱢᱩᱨᱠᱷᱚ ᱦᱚᱲ ᱡᱟᱦᱟᱸ ᱫᱚ, ᱦᱮᱸ ᱥᱮ? ᱪᱮᱫᱟᱜ ᱥᱮ ᱢᱟᱹᱡᱷᱤ ᱵᱚᱫᱚᱞ, ᱡᱮ ᱩᱱᱤ ᱦᱚᱲ ᱩᱱᱤ ᱢᱟᱹᱡᱷᱤ ᱵᱚᱫᱚᱞᱮ ᱞᱟᱜᱟᱜᱼᱟ, ᱯᱟᱞᱴᱟᱣᱮ ᱞᱟᱜᱟᱜᱼᱟ, ᱱᱚᱝᱠᱟᱱ ᱠᱟᱛᱷᱟ ᱵᱟᱝ ᱠᱟᱱᱟ᱾ ᱩᱱᱤᱭᱟᱜ ᱠᱤᱪᱷᱩ ᱠᱟᱹᱢᱤ ᱠᱟᱹᱥᱱᱤ, ᱡᱟᱦᱟᱸ ᱫᱚ ᱥᱮᱫᱟᱭᱮ ᱠᱟᱹᱢᱤ ᱟᱠᱟᱫ, ᱟᱨᱦᱚᱸ ᱱᱤᱛᱚᱜ ᱫᱚ ᱚᱱᱟ ᱠᱟᱹᱢᱤ ᱛᱮ ᱵᱟᱝᱵᱚᱱ ᱰᱮᱵᱷᱞᱚᱯᱚᱜ ᱠᱟᱱᱛᱮ ᱟᱨᱦᱚᱸ ᱵᱟᱹᱲᱛᱤ ᱠᱟᱹᱢᱤ ᱞᱟᱜᱟᱣᱮᱭᱟ᱾ ᱦᱮᱸ, ᱚᱱᱟ ᱥᱟᱶᱛᱮ ᱡᱟᱦᱟᱸ ᱠᱟᱹᱢᱤ ᱛᱮ ᱥᱮᱫᱟᱭ ᱠᱟᱹᱢᱤ ᱛᱮ ᱡᱟᱦᱟᱸ ᱫᱚ ᱚᱱᱟ ᱫᱚ ᱱᱤᱛᱚᱜ ᱵᱟᱹᱲᱤᱡᱚᱜ ᱠᱟᱱᱟ ᱟᱵᱚᱣᱟᱜ ᱰᱮᱵᱷᱞᱚᱯᱚᱜ ᱥᱮ ᱞᱟᱦᱟᱱᱛᱤ ᱨᱮᱱᱟᱜ, ᱚᱱᱟ ᱠᱚᱦᱚᱸ ᱥᱟᱦᱟ ᱞᱟᱜᱟᱜᱼᱟ᱾ ᱟᱨ ᱱᱚᱝᱠᱟ ᱠᱟᱛᱮᱫ ᱜᱮ ᱠᱟᱹᱢᱤ ᱞᱟᱜᱟᱜᱼᱟ, ᱛᱚᱵᱮ ᱟᱹᱱᱤᱡ ᱟᱵᱚ ᱵᱚᱱ ᱞᱟᱦᱟ ᱫᱟᱲᱮᱭᱟᱜᱼᱟ᱾ ᱚᱱᱟᱛᱤᱧ ᱢᱮᱱᱟ, ᱡᱟᱦᱟᱸᱭ ᱱᱚᱣᱟ ᱱᱚᱝᱠᱟ ᱠᱚ ᱢᱮᱱᱫᱟ, ᱱᱚᱣᱟ ᱫᱚ ᱮᱠᱫᱚᱢ, ᱪᱮᱫ ᱤᱧ ᱢᱮᱱᱟ, ᱵᱩᱡᱽ ᱵᱟᱝ ᱠᱷᱟᱹᱛᱤᱨ ᱥᱮ ᱢᱩᱨᱠᱷᱟᱹᱢᱤ ᱠᱟᱹᱢᱤ ᱠᱟᱱ ᱜᱮᱭᱟ ᱱᱚᱣᱟ ᱫᱚ ᱮᱠᱟᱞ᱾ ᱟᱪᱪᱷᱟ, ᱡᱩᱫᱤ ᱱᱚᱰᱮ ᱫᱮᱣᱟᱞ ᱠᱚ ᱵᱚ ᱚᱞᱮᱫ ᱛᱟᱵᱚᱱᱟ, ᱱᱚᱣᱟ ᱡᱩᱫᱤ ᱦᱩᱰᱤᱧ ᱢᱟᱪᱷᱟ ᱛᱮ ᱠᱟᱹᱴᱤᱡ ᱮᱢ ᱞᱟᱹᱭ ᱠᱮᱭᱟ᱾ ᱟᱫᱚ ᱱᱤᱛᱚᱜ ᱡᱟᱦᱟᱸ ᱱᱚᱣᱟ 2024 ᱥᱟᱞ ᱨᱮ ᱡᱟᱦᱟᱸ ᱨᱟᱥᱴᱨᱤᱭᱚ ᱱᱮᱛᱟ ᱥᱟᱞᱠᱷᱟᱱ ᱢᱩᱨᱢᱩ, ᱫᱤᱥᱚᱢ ᱜᱚᱢᱠᱮ ᱡᱟᱦᱟᱸ ᱡᱤᱣᱮᱫ ᱵᱚᱸᱜᱟ ᱥᱟᱞᱠᱷᱟᱱ ᱢᱩᱨᱢᱩ ᱡᱟᱦᱟᱸ ᱩᱭᱦᱟᱹᱨ ᱛᱤᱭᱳᱜ ᱟᱠᱟᱫ ᱥᱮ ᱦᱩᱫᱤᱥ ᱛᱤᱭᱳᱜ ᱟᱠᱟᱫ, ᱡᱟᱦᱟᱸ ᱫᱚ ᱟᱵᱚᱣᱟᱜ ᱟᱹᱛᱩ ᱚᱲᱟᱜ ᱥᱚᱢᱟᱡᱽ ᱥᱮ ᱥᱟᱱᱛᱟᱲ ᱟᱹᱫᱤᱵᱟᱹᱥᱤ ᱥᱚᱢᱟᱡᱽ ᱱᱤᱛᱚᱜ ᱵᱚᱱ ᱛᱟᱭᱚᱢᱚᱜ ᱠᱟᱱ ᱥᱮᱵᱚᱱ ᱞᱟᱛᱟᱨᱚᱜ ᱠᱟᱱ, ᱱᱚᱣᱟ ᱞᱮᱠᱟᱛᱮ ᱱᱚᱣᱟ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱱᱚᱣᱟ ᱫᱚ ᱱᱚᱣᱟᱭ ᱫᱤᱥ ᱦᱩᱫᱤᱥᱮ ᱧᱟᱢ ᱟᱠᱟᱫᱼᱟᱭ, ᱡᱟᱦᱟᱸ ᱫᱚ ᱱᱚᱣᱟ ᱫᱟᱨᱟᱭ ᱛᱮᱜᱮ ᱟᱵᱚ ᱱᱩᱠᱩᱣᱟᱜ ᱢᱟᱱᱮ ᱵᱚᱱ ᱪᱤᱨᱜᱟᱹᱞ ᱠᱚᱣᱟ ᱥᱮᱵᱚᱱ ᱪᱮᱸᱜᱷᱟᱣ ᱠᱚᱣᱟ᱾ ᱦᱚᱸᱜᱼᱚ ᱱᱚᱝᱠᱟᱱᱟᱜ ᱪᱮᱛᱚᱱᱟ ᱡᱟᱦᱟᱸ ᱫᱚ ᱫᱤᱥᱚᱢ ᱨᱮ ᱯᱩᱨᱟᱹ ᱯᱟᱥᱱᱟᱣ ᱞᱟᱜᱟᱣ ᱵᱚᱱᱟ, ᱟᱨ ᱟᱹᱛᱩ ᱟᱹᱛᱩ, ᱚᱲᱟᱜ ᱚᱲᱟᱜ, ᱟᱨ ᱫᱤᱥᱚᱢ ᱨᱮᱱ ᱦᱚᱲ ᱱᱚᱣᱟ ᱫᱚ ᱵᱤᱪᱟᱹᱨᱟᱠᱚ ᱥᱟᱹᱨᱤᱜᱮ᱾ ᱱᱚᱣᱟ ᱠᱚ ᱥᱩᱫᱷᱩ ᱡᱟᱱᱟᱢ ᱠᱷᱚᱡ ᱵᱷᱟᱸᱰᱟᱱ ᱠᱟᱹᱢᱤ, ᱱᱚᱣᱟ ᱵᱟᱨᱭᱟ ᱯᱮᱭᱟ ᱠᱟᱹᱢᱤ ᱠᱟᱛᱮᱫ ᱫᱚ ᱟᱵᱚ ᱵᱟᱵᱚᱱ ᱞᱟᱦᱟ ᱫᱟᱲᱮᱭᱟᱜᱼᱟ᱾ ᱟᱨ ᱟᱹᱛᱩ ᱚᱲᱟᱜ ᱨᱮ ᱱᱚᱣᱟ ᱠᱟᱹᱢᱤ ᱠᱟᱛᱮᱫ ᱫᱚ ᱟᱹᱛᱩ ᱚᱲᱟᱜ ᱨᱮ ᱡᱟᱜᱽᱣᱟᱨ ᱦᱚᱸ ᱵᱟᱭ ᱦᱩᱭᱩᱜᱼᱟ᱾ ᱚᱱᱟ ᱞᱮᱠᱟᱛᱮ ᱱᱚᱣᱟ ᱛᱟᱞᱟᱛᱮ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱱᱚᱣᱟ ᱛᱟᱞᱟᱛᱮ ᱟᱹᱛᱩ ᱨᱮᱱ ᱦᱚᱲ ᱦᱚᱸ ᱡᱟᱜᱣᱟᱨ ᱥᱟᱶᱛᱮ ᱢᱟᱹᱡᱷᱤ ᱦᱚᱸ ᱡᱟᱜᱣᱟᱨ ᱠᱟᱛᱮ ᱩᱱᱤ ᱚᱱᱟ ᱠᱚ ᱠᱟᱹᱢᱤ ᱞᱟᱜᱟᱣᱮᱭᱟ᱾ ᱦᱚᱸᱜᱼᱚ ᱱᱚᱣᱟ ᱥᱟᱸᱫᱮᱥ ᱜᱮ ᱥᱮᱴᱮᱨ᱾ ᱟᱪᱪᱷᱟ, ᱱᱤᱛᱚᱜ ᱵᱚᱨᱛᱚᱢᱟᱱ ᱱᱤᱛᱚᱜ ᱢᱟᱹᱡᱷᱤ ᱠᱚᱣᱟᱜ ᱡᱩᱫᱤ ᱚᱱᱠᱟᱱᱟᱜ ᱠᱟᱹᱢᱤ ᱱᱤᱛᱚᱜ ᱪᱮᱫ ᱪᱮᱫ ᱠᱟᱹᱢᱤ ᱱᱤᱛᱚᱜ ᱞᱟᱹᱠᱛᱤ ᱛᱟᱠᱚ, ᱱᱚᱣᱟ ᱡᱩᱫᱤ ᱫᱤᱥ ᱦᱩᱫᱤᱥ ᱠᱟᱹᱴᱤᱡ ᱵᱮᱱ ᱮᱢᱟ᱾ ᱱᱤᱛᱚᱜᱟᱜ ᱫᱤᱱ ᱨᱮ ᱮᱠᱟᱞ ᱛᱚ ᱞᱟᱹᱠᱛᱤ ᱠᱟᱱ ᱜᱮᱭᱟ, ᱡᱟᱦᱟᱸ ᱫᱚ ᱥᱮᱫᱟᱭ ᱫᱚ ᱵᱮᱥᱤᱨ ᱵᱷᱟᱜᱽ ᱜᱮ ᱚᱱᱟ ᱚᱞ ᱯᱟᱲᱦᱟᱜ ᱨᱮᱱᱟᱜ ᱤᱭᱟᱹ ᱫᱚ ᱵᱟᱝ ᱛᱟᱦᱮᱸ ᱠᱟᱱᱟ, ᱵᱮᱥᱤᱨ ᱵᱷᱟᱜᱽ ᱜᱮ ᱢᱩᱨᱩᱠ ᱠᱚ ᱛᱟᱦᱮᱸ ᱠᱟᱱᱟ᱾ ᱦᱮᱸ, ᱧᱩ ᱡᱚᱢ ᱥᱮ ᱦᱟᱺᱰᱤ ᱯᱟᱹᱣᱨᱟᱹ ᱢᱟᱛᱟᱞ ᱦᱚᱸᱜᱼᱚ ᱱᱚᱝᱠᱟᱱ ᱠᱚᱜᱮ ᱵᱮᱥᱤᱨ ᱵᱷᱟᱜᱽ ᱠᱚ ᱛᱟᱦᱮᱸ ᱠᱟᱱᱟ᱾ ᱱᱤᱛᱚᱜ ᱥᱤᱠᱷᱱᱟᱹᱛ ᱟᱠᱟᱱ ᱡᱩᱜᱽ ᱥᱟᱶᱛᱮ ᱠᱤᱪᱷᱩ ᱠᱤᱪᱷᱩ ᱢᱟᱹᱡᱷᱤ ᱠᱚᱫᱚ ᱡᱟᱦᱟᱸᱭ ᱫᱚ ᱱᱤᱛᱚᱜ ᱥᱚᱢᱟᱡᱽ ᱱᱤᱭᱮ ᱠᱚ ᱵᱩᱡᱷᱟᱹᱣ ᱫᱟᱲᱮᱭᱟᱜ ᱠᱟᱱᱟ, ᱥᱩᱫᱷᱩ ᱪᱷᱩᱛ ᱪᱷᱟᱹᱴᱭᱟᱹᱨ ᱵᱷᱟᱸᱰᱟᱱ ᱠᱟᱹᱢᱤ ᱠᱟᱛᱮ ᱫᱚ ᱟᱵᱚ ᱫᱚ ᱵᱟᱵᱚᱱ ᱞᱟᱦᱟ ᱫᱟᱲᱮᱭᱟᱜᱼᱟ᱾ ᱚᱱᱟ ᱞᱮᱠᱟᱛᱮ ᱥᱚᱝᱵᱤᱫᱷᱟᱱ ᱨᱮᱱᱟᱜ ᱡᱟᱦᱟᱸ ᱟᱫᱷᱟᱨ ᱥᱮ ᱫᱷᱟᱨᱟ ᱞᱮᱠᱟᱛᱮ ᱡᱟᱦᱟᱸ ᱟᱵᱚᱣᱟᱜ ᱡᱟᱹᱛᱤ ᱡᱩᱲᱩ ᱠᱚ, ᱡᱮᱢᱚᱱ ᱦᱟᱥᱟ ᱵᱷᱟᱥᱟ, ᱡᱟᱹᱛᱤ ᱫᱷᱚᱨᱚᱢ, ᱦᱚᱸᱜᱼᱚ ᱱᱚᱣᱟ ᱠᱚ ᱥᱚᱝᱵᱤᱫᱷᱟᱱ ᱞᱮᱠᱟᱛᱮ ᱦᱚᱸᱜᱼᱚ ᱱᱚᱣᱟ ᱠᱚᱦᱚᱸ ᱵᱟᱧᱪᱟᱣ ᱞᱟᱜᱟᱣ ᱟᱵᱚᱱᱟ᱾ ᱦᱮᱸ, ᱡᱟᱦᱟᱸ ᱫᱚ ᱡᱟᱹᱛᱤ ᱡᱩᱲᱩ ᱡᱟᱦᱟᱸ ᱫᱚᱠᱚ ᱨᱮᱡ ᱮᱫ ᱵᱚᱱᱟ, ᱡᱟᱦᱟᱸ ᱫᱚ ᱠᱩᱲᱵᱤ ᱠᱚ ST ᱡᱟᱦᱟᱸ ᱫᱚ ᱞᱟᱹᱜᱤᱫᱚᱜ ᱠᱟᱱᱟ ᱠᱚ, ᱱᱚᱣᱟ ᱵᱤᱨᱩᱫᱽ ᱠᱚᱨᱮ ᱦᱚᱸ ᱱᱚᱣᱟ ᱟᱹᱛᱩ ᱦᱚᱲ ᱥᱟᱶᱛᱮ ᱢᱚᱬᱮ ᱦᱚᱲ, ᱟᱹᱛᱩ ᱢᱟᱹᱡᱷᱤ ᱥᱟᱶᱛᱮ ᱥᱟᱱᱟᱢ ᱦᱚᱲ ᱡᱩᱢᱤᱫ ᱠᱟᱛᱮ ᱱᱚᱣᱟ ᱵᱤᱨᱩᱫᱽ ᱨᱮ ᱟᱵᱚ ᱟᱱᱫᱳᱞᱚᱱ ᱞᱟᱜᱟᱣ ᱟᱵᱚᱱᱟ, ᱵᱟᱧᱪᱟᱣ ᱞᱟᱜᱟᱣ ᱟᱵᱚᱱᱟ᱾ ᱠᱟᱨᱚᱱ ᱢᱤᱫᱴᱮᱱ ᱢᱟᱹᱡᱷᱤ ᱫᱚᱭ ᱦᱩᱭᱩᱜ ᱠᱟᱱᱟ ᱟᱹᱛᱩ ᱨᱮᱱ ᱤᱧᱡᱤᱱ ᱠᱟᱱᱟᱭ, ᱦᱮᱸ ᱥᱮ? ᱤᱧᱡᱤᱱ ᱜᱮ ᱡᱩᱫᱤ ᱚᱠᱮᱡᱚ ᱠᱚᱜᱼᱟ ᱥᱮ ᱵᱟᱝ ᱫᱟᱹᱲᱟᱜᱼᱟ, ᱥᱮ ᱫᱟᱢᱯᱟ ᱫᱟᱲᱟᱝ ᱧᱩ ᱵᱩᱞ ᱠᱟᱛᱮ ᱜᱤᱛᱤᱡ ᱠᱚᱜᱼᱟ, ᱥᱮ ᱡᱟᱦᱟᱱᱟᱜ ᱤᱧᱡᱤᱱ ᱠᱷᱟᱨᱟᱯ ᱠᱷᱟᱹᱛᱤᱨ ᱜᱮ ᱡᱩᱫᱤ ᱚᱱᱠᱟ ᱠᱚᱜᱼᱟ, ᱛᱟᱦᱚᱞᱮ ᱟᱫᱚ ᱫᱟᱵᱟ ᱠᱚᱫᱚ ᱪᱮᱫ ᱮ ᱪᱤᱠᱟᱹᱭᱟ? ᱚᱱᱟᱛᱤᱧ ᱢᱮᱱᱟ, ᱱᱤᱛᱚᱜᱟᱜ ᱫᱤᱱ ᱨᱮᱫᱚ ᱡᱟᱦᱟᱸ ᱫᱚ ᱥᱤᱠᱷᱱᱟᱹᱛ ᱢᱟᱹᱡᱷᱤ ᱮᱠᱟᱱᱛᱚ ᱫᱚᱨᱠᱟᱨ ᱠᱟᱱᱟ᱾ ᱪᱮᱫᱟᱜ ᱥᱮ ᱡᱟᱦᱟᱱᱟᱜ ᱟᱹᱛᱩ ᱚᱲᱟᱜ ᱨᱮᱱᱟᱜ ᱮᱴᱠᱮᱴᱚᱬᱮ ᱨᱮ ᱩᱱᱤ BDO ᱴᱷᱮᱡ ᱪᱟᱞᱟᱣ ᱠᱟᱛᱮ ᱨᱚᱲ ᱞᱟᱜᱟᱜᱼᱟ, ᱯᱨᱚᱫᱷᱟᱱ ᱴᱷᱮᱡ ᱪᱟᱞᱟᱣ ᱠᱟᱛᱮ ᱨᱚᱲ ᱞᱟᱜᱟᱜᱼᱟ, DM ᱴᱷᱮᱡ ᱪᱟᱞᱟᱣ ᱠᱟᱛᱮ ᱨᱚᱲ ᱞᱟᱜᱟᱜᱼᱟ, ᱟᱨ ᱠᱳᱨᱴ ᱟᱫᱟᱞᱚᱛ ᱠᱚᱨᱮ ᱦᱚᱸ ᱱᱚᱣᱟ ᱨᱮᱦᱚᱸ ᱨᱚᱲ ᱞᱟᱜᱟᱣ ᱮᱭᱟ᱾ ᱚᱱᱟ ᱞᱮᱠᱟᱛᱮ ᱤᱧ ᱫᱩᱧ ᱢᱮᱱᱟ, ᱱᱤᱦᱟᱹᱛ ᱜᱮ ᱥᱤᱠᱷᱱᱟᱹᱛ ᱢᱟᱹᱡᱷᱤ ᱫᱚ ᱮᱠᱟᱱᱛᱚ ᱡᱟᱹᱨᱩᱲ ᱠᱟᱱ ᱜᱮᱭᱟ᱾ ᱦᱮᱸ, ᱚᱱᱟ ᱞᱮᱠᱟᱛᱤᱧ ᱢᱮᱱᱟ, ᱱᱤᱛᱚᱜ ᱵᱟᱠᱷᱟᱡ ᱫᱚ ᱟᱵᱚ ᱥᱟᱱᱛᱟᱲ ᱥᱚᱢᱟᱡᱽ ᱫᱚ ᱟᱵᱚᱣᱟᱜ ᱥᱚᱢᱟᱡᱽ ᱵᱟᱝ ᱞᱟᱦᱟᱜ ᱛᱟᱵᱚᱱᱟ, ᱟᱨᱚ ᱛᱟᱭᱱᱚᱢ ᱥᱮᱫ ᱜᱮᱵᱚᱱ ᱪᱟᱞᱟᱜᱼᱟ᱾ ᱟᱫᱚ ᱱᱤᱛᱚᱜ ᱧᱮᱞ ᱟᱠᱟᱱᱟ, ᱯᱟᱹᱦᱤᱞ ᱨᱮᱱ ᱢᱟᱹᱡᱷᱤ ᱠᱚᱫᱚ ᱱᱚᱝᱠᱟ ᱵᱤᱱᱛᱤ ᱛᱟᱞᱟ ᱛᱮᱠᱚ ᱜᱟᱵᱟᱱ ᱟᱹᱜᱩ ᱟᱠᱟᱫ ᱛᱟᱵᱚᱱᱟ ᱟᱵᱚᱣᱟᱜ ᱪᱷᱩᱛ ᱪᱷᱟᱹᱴᱭᱟᱹᱨ ᱠᱚ᱾ ᱟᱫᱚ ᱱᱤᱛᱚᱜ ᱪᱮᱫ ᱞᱮᱠᱟ ᱚᱞ ᱵᱤᱞ ᱨᱮᱱᱟᱜ ᱱᱚᱝᱠᱟ ᱫᱚᱨᱠᱟᱨ ᱢᱮᱱᱟᱜᱼᱟ ᱥᱮ ᱵᱟᱹᱱᱩᱜᱼᱟ? ᱢᱤᱫᱴᱤᱡ ᱜᱤᱫᱽᱨᱟᱹ ᱡᱟᱱᱟᱢ ᱞᱮᱱᱠᱷᱟᱱ ᱡᱮ ᱥᱟᱨᱴᱤᱯᱷᱤᱠᱮᱴ ᱩᱱᱤ ᱤᱥᱩ ᱟᱭ ᱦᱩᱭᱩᱜᱼᱟ, ᱥᱮ ᱢᱤᱫᱴᱤᱡ ᱠᱩᱲᱤ ᱜᱤᱫᱽᱨᱟᱹ ᱵᱟᱦᱮ ᱮᱴᱟᱜ ᱨᱮᱵᱚᱱ ᱜᱚᱝ ᱞᱮᱠᱷᱟᱡ ᱩᱱᱤ ᱦᱚᱸ ᱥᱟᱨᱴᱤᱯᱷᱤᱠᱮᱴ ᱢᱟᱫᱽᱫᱷᱚᱢ ᱛᱮ ᱱᱚᱰᱮ ᱠᱷᱚᱡ ᱵᱚᱱ ᱴᱨᱟᱱᱥᱯᱷᱟᱨ ᱠᱮᱫᱮᱭᱟ, ᱛᱤᱥ ᱵᱚᱱ ᱵᱟᱯᱞᱟ ᱠᱮᱫᱮᱭᱟ, ᱚᱱᱟ ᱰᱮᱴ ᱫᱤᱱ ᱠᱷᱚᱱ ᱚᱞ ᱵᱩᱴᱟᱹ ᱠᱟᱛᱮ᱾ ᱠᱤᱱᱛᱩ ᱱᱚᱝᱠᱟᱱᱟᱜ ᱪᱤᱱᱛᱟᱹ ᱫᱷᱟᱨᱟ ᱠᱤ ᱟᱯᱮ ᱛᱟᱞᱟᱨᱮ ᱦᱤᱡᱩᱜ ᱠᱟᱱᱟ ᱡᱮ ᱢᱟᱹᱡᱷᱤ ᱵᱚᱫᱚᱞ ᱡᱟᱦᱟᱸ ᱠᱟᱛᱷᱟ ᱯᱮ ᱞᱟᱹᱭ ᱮᱫᱟ ᱱᱚᱣᱟ ᱨᱮ? ᱮᱠᱫᱚᱢ, ᱮᱠᱫᱚᱢ ᱡᱟᱹᱨᱩᱲ ᱠᱟᱱ ᱜᱮᱭᱟ᱾ ᱪᱮᱫᱟᱜ ᱥᱮ ᱱᱤᱛᱚᱜᱟᱜ ᱫᱤᱱ ᱨᱮ ᱡᱩᱫᱤ ᱜᱤᱫᱽᱨᱟᱹᱭ ᱡᱟᱱᱟᱢ ᱮᱱᱟ, ᱛᱤᱥᱮ ᱡᱟᱱᱟᱢ ᱟᱠᱟᱱ ᱛᱟᱢᱟ, ᱟᱢᱨᱮᱱ ᱜᱤᱫᱽᱨᱟᱹ ᱠᱟᱱᱟ, ᱩᱱᱤ ᱨᱮᱱ ᱟᱭᱳ ᱵᱟᱵᱟ ᱚᱠᱚᱭ ᱠᱟᱱᱟ ᱠᱤᱱ, ᱩᱱᱤᱭᱟᱜ ᱚᱲᱟᱜ ᱫᱩᱣᱟᱹᱨ ᱚᱠᱟᱨᱮ, ᱱᱚᱣᱟ ᱠᱚ ᱡᱩᱫᱤ ᱴᱷᱤᱠ ᱴᱷᱤᱠᱟᱹᱱᱟ ᱡᱩᱫᱤ ᱥᱚᱨᱠᱟᱨ ᱴᱷᱮᱡ ᱵᱟᱝ ᱛᱟᱦᱮᱱᱟ, ᱟᱢ ᱛᱤᱥ ᱦᱚᱸ ᱵᱟᱢ ᱟᱯᱱᱟᱨ ᱫᱟᱲᱮᱭᱟᱜᱼᱟ, ᱵᱟᱢ ᱞᱟᱹᱭ ᱫᱟᱲᱮᱭᱟᱜᱼᱟ ᱱᱩᱭ ᱤᱧ ᱨᱮᱱ ᱜᱤᱫᱽᱨᱟᱹ ᱠᱟᱱᱟᱭ ᱢᱮᱱᱛᱮ, ᱤᱧ ᱨᱮᱱ ᱟᱭᱳ ᱵᱟᱵᱟ ᱠᱟᱱᱟᱭ ᱢᱮᱱᱛᱮ, ᱤᱧᱟᱹᱜ ᱚᱲᱟᱜ ᱫᱩᱣᱟᱹᱨ ᱠᱟᱱᱟ ᱢᱮᱱᱛᱮ᱾ ᱱᱚᱣᱟ ᱠᱚᱫᱚ ᱮᱠᱟᱞ ᱜᱮ ᱱᱤᱦᱟᱹᱛ ᱱᱤᱛᱚᱜ ᱫᱚ ᱞᱟᱹᱠᱛᱤ ᱦᱮᱱᱟᱜᱼᱟ᱾ ᱴᱷᱤᱠ ᱜᱮ ᱜᱚᱝᱠᱮ, ᱱᱚᱣᱟ ᱥᱟᱶᱛᱟ ᱥᱟᱸᱫᱮᱥ ᱤᱭᱩᱴᱩᱵᱽ ᱪᱮᱱᱮᱞ ᱯᱟᱦᱴᱟ ᱠᱷᱚᱱ ᱟᱹᱰᱤ ᱜᱩᱱ ᱢᱟᱱᱟᱣ ᱥᱟᱨᱦᱟᱣ, ᱟᱹᱰᱤ ᱫᱟᱢᱟᱱ ᱠᱟᱛᱷᱟᱢ ᱞᱟᱹᱭ ᱟᱸᱡᱚᱢᱟᱫ ᱵᱚᱱᱟ᱾ ᱮᱱᱠᱷᱟᱱ ᱡᱚᱦᱟᱨ᱾ ᱦᱮᱸ, ᱢᱟ ᱡᱚᱦᱟᱨ ᱜᱮ᱾